ᱟᱨ ᱛᱤᱱᱟᱹᱜ ᱫᱚ ᱚᱸᱰᱮ ᱯᱮ ᱪᱟᱞᱟᱜᱼᱟ, ᱟᱯᱮ ᱫᱚ ᱪᱮᱫ ᱢᱮᱛᱟᱜ, ᱥᱟᱱᱛᱟᱲ ᱡᱟᱹᱛ ᱨᱮᱱᱟᱜ ᱟᱯᱮ ᱫᱚ ᱦᱮᱸᱫᱮ ᱢᱮᱪᱚᱜ ᱠᱟᱱᱟ ᱯᱮ, ᱟᱯᱮ ᱫᱚ ᱯᱩᱨᱟᱹ ᱞᱮ ᱩᱨᱩᱢ ᱯᱮᱭᱟ, ᱴᱷᱤᱠ ᱜᱮᱭᱟ᱾ ᱡᱚᱦᱟᱨ ᱜᱮ ᱥᱟᱱᱟᱢ ᱜᱟᱛᱮ ᱠᱚ᱾ ᱱᱤᱭᱟᱹ ᱵᱷᱤᱰᱤᱭᱳ ᱫᱚ ᱵᱤᱥᱮᱥ ᱠᱟᱭᱛᱮ ᱛᱟᱢᱩᱞᱯᱩᱨ ᱡᱮᱞᱟ ᱨᱮᱱ ᱤᱥᱟᱹᱭ ᱵᱚᱭᱦᱟ ᱠᱚ, ᱢᱤᱥᱨᱟ ᱠᱚ ᱞᱟᱹᱜᱤᱫ ᱤᱧ ᱵᱮᱱᱟᱣ ᱮᱫᱟ, ᱴᱷᱤᱠ ᱜᱮᱭᱟ᱾ ᱛᱚ ᱟᱯᱮ ᱢᱚᱡᱽ ᱛᱮ ᱟᱸᱡᱚᱢ ᱛᱟᱵᱚᱱ ᱯᱮ᱾ ᱛᱚ ᱜᱟᱯᱟ 4 ᱛᱟᱹᱨᱤᱠᱷ ᱠᱟᱱᱟ, ᱰᱤᱥᱮᱢᱵᱚᱨ 2025᱾ ᱛᱚ ᱜᱟᱯᱟ ᱪᱮᱫ ᱢᱮᱛᱟᱜ, ᱛᱟᱢᱩᱞᱯᱩᱨ ᱡᱮᱞᱟ ᱯᱨᱤ ᱠᱨᱤᱥᱢᱟᱥ, ᱢᱟᱱᱮ ᱢᱟᱨᱟᱝ ᱫᱤᱱ ᱟᱛᱟᱝ ᱫᱟᱨᱟᱢ ᱞᱟᱹᱜᱤᱫ ᱢᱮᱪᱚᱜ ᱵᱚᱭᱦᱟ ᱠᱚ ᱱᱮᱣᱛᱟ ᱠᱟᱫᱟ ᱠᱚ, ᱴᱷᱤᱠ ᱜᱮᱭᱟ᱾ ᱚᱱᱟ ᱛᱟᱢᱩᱞᱯᱩᱨ ᱵᱟᱨᱮᱜᱟᱸᱣ ᱤᱭᱟᱹ ᱨᱮ ᱦᱩᱭᱩᱜ ᱠᱟᱱᱟ᱾ ᱛᱚ ᱤᱧ ᱱᱤᱭᱟᱹ ᱜᱮ ᱢᱮᱱ ᱦᱚᱪᱚᱭᱟ, ᱟᱯᱮ ᱛᱤᱱᱟᱹᱜ ᱤᱥᱟᱹᱭ ᱵᱚᱭᱦᱟ, ᱤᱥᱟᱹᱭ ᱥᱟᱱᱛᱟᱲ ᱡᱟᱹᱛ ᱢᱮᱱᱟᱜ ᱠᱟᱜ ᱯᱮᱭᱟ, ᱟᱯᱮ ᱴᱷᱮᱱ ᱱᱮᱦᱚᱨᱚᱜ ᱠᱟᱱᱟ ᱡᱮᱢᱚᱱ ᱚᱱᱟ ᱯᱨᱤ ᱠᱨᱤᱥᱢᱟᱥ ᱢᱟᱱᱟᱣ ᱨᱮ ᱟᱞᱚᱯᱮ ᱥᱮᱞᱮᱫᱚᱜᱼᱟ᱾ ᱪᱮᱫᱟᱜ ᱥᱮ ᱡᱟᱦᱟᱸ ᱛᱤᱱᱟᱹᱜ ᱟᱯᱮ ᱫᱷᱚᱨᱚᱢ ᱞᱟᱹᱜᱤᱫ ᱟᱯᱮ ᱚᱸᱰᱮ ᱯᱮ ᱟᱛᱟᱝ ᱫᱟᱨᱟᱢ ᱯᱮ ᱪᱟᱞᱟᱜ ᱠᱟᱱ, ᱢᱟᱨᱟᱝ ᱫᱤᱱ ᱧᱩᱛᱩᱢ ᱛᱮ ᱟᱯᱮ ᱟᱞᱚᱯᱮ ᱪᱟᱞᱟᱜᱼᱟ᱾ ᱪᱮᱫᱟᱜ ᱥᱮ ᱤᱧᱤᱧ ᱢᱮᱱᱫᱟ, ᱟᱯᱮᱧ ᱢᱮᱛᱟ ᱯᱮ ᱠᱟᱱᱟ, ᱩᱱᱠᱩ ᱢᱮᱪᱚᱜ ᱫᱚ ᱟᱵᱚᱣᱟᱜ ᱪᱮᱫ ᱢᱮᱛᱟᱜᱼᱟ, ST ᱠᱚ ᱵᱤᱨᱳᱫ ᱠᱟᱫᱟ, ᱴᱷᱤᱠ ᱜᱮᱭᱟ᱾ ᱢᱤᱫᱴᱮᱡ ᱡᱟᱹᱛ ᱦᱤᱥᱟᱹᱵ, ᱡᱟᱹᱛ ᱞᱮᱠᱟᱛᱮ ᱟᱯᱮ ᱞᱟᱦᱟᱨᱮ ᱠᱚᱭᱚᱜ ᱛᱟᱵᱚᱱ ᱯᱮ, ᱟᱨ ᱫᱷᱚᱨᱚᱢ ᱞᱮᱠᱟᱛᱮ ᱟᱞᱚᱯᱮ ᱠᱚᱭᱚᱜ, ᱞᱟᱦᱟᱨᱮ ᱟᱯᱮ ᱡᱟᱹᱛ ᱞᱮᱠᱟᱛᱮ ᱠᱚᱭᱚᱜ ᱛᱟᱵᱚᱱ ᱯᱮ᱾ ᱪᱮᱫᱟᱜ ᱥᱮ ᱩᱱᱠᱩ ᱢᱮᱪᱚᱜ ᱜᱮ ᱟᱵᱚ ST ᱠᱚ ᱵᱤᱨᱳᱫ ᱠᱟᱫᱟ, ᱟᱨ ᱩᱱᱠᱩ ᱢᱮᱪᱚᱜ ᱜᱮ ᱚᱱᱟ ᱛᱟᱢᱩᱞᱯᱩᱨ ᱨᱮ ᱫᱷᱚᱨᱱᱟ ᱠᱚ ᱤᱭᱟᱹᱣ ᱠᱟᱫᱟ, ᱴᱷᱤᱠ ᱜᱮᱭᱟ᱾ ᱫᱷᱚᱨᱱᱟ ᱞᱮᱫᱟ ᱠᱚ ᱪᱮᱫ ᱠᱚ ᱢᱮᱛᱟᱜᱼᱟ, ST ᱡᱮᱢᱚᱱ ᱥᱟᱱᱛᱟᱲ ᱠᱚ ᱟᱞᱚ ᱠᱚ ᱧᱟᱢ᱾ ᱚᱱᱟᱛᱮ ᱟᱯᱮ ᱴᱷᱮᱱ ᱱᱮᱦᱚᱨᱚᱜ ᱠᱟᱱᱟ ᱡᱮᱢᱚᱱ ᱚᱱᱟ ᱜᱟᱯᱟᱣᱟᱜ 4 ᱛᱟᱹᱨᱤᱠᱷ ᱯᱨᱳᱜᱨᱟᱢ ᱨᱮ ᱛᱤᱱᱟᱹᱜ ᱥᱟᱱᱛᱟᱲ ᱡᱟᱹᱛ ᱢᱮᱱᱟᱜ ᱠᱟᱜ ᱠᱚᱣᱟ ᱡᱮᱢᱚᱱ ᱟᱞᱚᱯᱮ ᱥᱮᱱᱚᱜ ᱛᱟᱵᱚᱱ᱾ ᱟᱨ ᱚᱱᱟ ᱥᱤᱫᱷᱟᱹ ᱰᱟᱭᱨᱮᱠᱴ ᱵᱚᱭᱠᱚᱴ ᱯᱮ, ᱟᱞᱚᱯᱮ ᱪᱟᱞᱟᱜᱼᱟ, ᱟᱞᱚᱯᱮ ᱥᱮᱞᱮᱫᱚᱜᱼᱟ ᱚᱱᱟ ᱯᱨᱤ ᱠᱨᱤᱥᱢᱟᱥ᱾ ᱟᱯᱮ ᱚᱸᱰᱮ ᱵᱟᱯᱮ ᱥᱮᱞᱮᱫ ᱞᱮᱱᱠᱷᱟᱱ ᱦᱚᱸ ᱮᱱ ᱟᱯᱮᱭᱟᱜ ᱢᱚᱱᱮ ᱚᱱᱛᱚᱨ ᱨᱮ ᱟᱯᱮ ᱪᱮᱫ ᱠᱚ ᱢᱮᱛᱟᱜᱼᱟ, ᱡᱤᱥᱩ ᱢᱟᱹᱥᱤ ᱟᱯᱮ ᱟᱛᱟᱝ ᱫᱟᱨᱟᱢ ᱯᱮ᱾ ᱡᱮᱢᱚᱱ ᱚᱸᱰᱮ ᱟᱯᱮ ᱪᱟᱞᱟᱣ ᱞᱮᱱᱠᱷᱟᱱ ᱟᱯᱮ ᱡᱤᱥᱩ ᱢᱟᱹᱥᱤ ᱯᱮ ᱟᱛᱟᱝ ᱫᱟᱨᱟᱢᱮᱭᱟ, ᱚᱱᱟ ᱠᱟᱛᱷᱟ ᱵᱟᱝ ᱠᱟᱱᱟ᱾ ᱚᱱᱟᱛᱮ ᱟᱯᱮ ᱴᱷᱮᱱ ᱱᱮᱦᱚᱨᱚᱜ ᱠᱟᱱᱟ ᱡᱮᱢᱚᱱ ᱚᱱᱠᱟ ᱢᱮᱪᱚᱜ ᱠᱚ ᱚᱠᱟ ᱠᱚ ᱥᱴᱮᱯ ᱠᱚ ᱦᱟᱛᱟᱣ ᱠᱚᱣᱟ ᱯᱨᱤ ᱠᱨᱤᱥᱢᱟᱥ ᱢᱟᱱᱟᱣ ᱞᱟᱹᱜᱤᱫ, ᱟᱯᱮ ᱰᱟᱭᱨᱮᱠᱴ ᱚᱱᱟ ᱯᱮ ᱵᱚᱭᱠᱚᱴᱟ᱾ ᱟᱨ ᱛᱤᱱᱟᱹᱜ ᱫᱚ ᱚᱸᱰᱮ ᱯᱮ ᱪᱟᱞᱟᱜᱼᱟ, ᱟᱯᱮ ᱫᱚ ᱪᱮᱫ ᱢᱮᱛᱟᱜᱼᱟ, ᱥᱟᱱᱛᱟᱲ ᱡᱟᱹᱛ ᱨᱮᱱᱟᱜ ᱟᱯᱮ ᱫᱚ ᱦᱮᱸᱫᱮ ᱢᱮᱪᱚᱜ ᱠᱟᱱᱟ ᱯᱮ, ᱟᱯᱮ ᱫᱚ ᱯᱩᱨᱟᱹ ᱞᱮ ᱩᱨᱩᱢ ᱯᱮᱭᱟ, ᱴᱷᱤᱠ ᱜᱮᱭᱟ᱾ ᱟᱯᱮ ᱴᱷᱮᱱ ᱱᱮᱦᱚᱨᱚᱜ ᱠᱟᱱᱟ ᱡᱮᱢᱚᱱ ᱛᱤᱱᱟᱹᱜ ᱥᱟᱱᱛᱟᱲ ᱵᱚᱭᱦᱟ ᱢᱮᱱᱟᱜ ᱠᱚᱣᱟ, ᱱᱤᱭᱟᱹ ᱵᱷᱤᱰᱤᱭᱳ ᱯᱩᱨᱟᱹ ᱛᱮ ᱯᱩᱨᱟᱹ ᱥᱮᱭᱟᱨ ᱛᱟᱵᱚᱱ ᱯᱮ, ᱡᱚᱛᱚ ᱥᱟᱱᱛᱟᱲ ᱵᱚᱭᱦᱟ ᱴᱷᱮᱱ ᱪᱟᱞᱟᱜ, ᱛᱤᱱᱟᱹᱜ ᱤᱥᱟᱹᱭ ᱵᱚᱭᱦᱟ ᱢᱮᱱᱟᱜ ᱠᱟᱜ ᱠᱚᱣᱟ ᱩᱱᱠᱩ ᱴᱷᱮᱱ ᱪᱟᱞᱟᱜ, ᱡᱮᱢᱚᱱ ᱟᱨ ᱜᱟᱯᱟᱣᱟᱜ ᱚᱠᱟᱴᱟᱜ 4 ᱛᱟᱹᱨᱤᱠᱷ ᱯᱨᱤ ᱠᱨᱤᱥᱢᱟᱥ ᱤᱭᱟᱹ ᱢᱟᱱᱟᱣ ᱢᱮᱱᱟᱜ ᱠᱟᱜ, ᱡᱮᱢᱚᱱ ᱚᱱᱟ ᱨᱮ ᱟᱞᱚ ᱠᱚ ᱥᱮᱞᱮᱫᱚᱜ ᱢᱟ, ᱡᱮᱦᱮᱛᱩ ᱩᱱᱠᱩ ᱢᱮᱪᱚᱜ ᱠᱚ ᱞᱤᱰ ᱠᱚ ᱦᱟᱛᱟᱣ ᱠᱟᱫᱟ ᱚᱱᱟ ᱨᱮ, ᱟᱨ ᱩᱱᱠᱩ ᱢᱮᱪᱚᱜ ᱜᱮ ᱛᱟᱢᱩᱞᱯᱩᱨ ᱨᱮ ᱩᱱᱠᱩ ᱫᱷᱚᱨᱱᱟ ᱠᱚ ᱤᱭᱟᱹ ᱞᱮᱫᱟ᱾ ᱟᱯᱮ ᱚᱱᱟ ᱫᱤᱥᱟᱹᱭ ᱯᱮ, ᱡᱮᱢᱚᱱ ᱡᱟᱹᱛ ᱞᱟᱹᱜᱤᱫ ᱢᱤᱫᱴᱮᱡ ᱡᱟᱦᱟᱱᱟᱜ ᱵᱚᱭᱠᱚᱴ ᱫᱚ ᱟᱹᱰᱤ ᱤᱢᱯᱚᱨᱴᱮᱱᱴ ᱜᱮᱭᱟ᱾ ᱡᱮᱢᱚᱱ ᱚᱱᱟ ᱫᱤᱥᱟᱹ ᱠᱟᱛᱮ ᱡᱮᱢᱚᱱ ᱜᱟᱯᱟ ᱯᱨᱳᱜᱨᱟᱢ ᱨᱮ ᱟᱞᱚᱯᱮ ᱥᱮᱞᱮᱫᱚᱜᱼᱟ᱾ ᱟᱨ ᱟᱯᱮ ᱚᱠᱚᱭ ᱠᱚ ᱟᱯᱮ ᱤᱥᱟᱹᱭ ᱵᱚᱭᱦᱟ ᱠᱟᱱ ᱯᱮ, ᱟᱯᱮᱭᱟᱜ ᱢᱚᱱᱮ ᱨᱮ ᱵᱤᱱᱛᱤ ᱯᱮ, ᱟᱯᱮᱭᱟᱜ ᱚᱱᱛᱚᱨ ᱨᱮ ᱵᱤᱱᱛᱤ ᱯᱮ, ᱜᱟᱱᱚᱜ ᱯᱮ, ᱟᱯᱮ ᱵᱟᱞᱮ ᱡᱤᱥᱩ, ᱟᱯᱮ ᱥᱟᱹᱨᱤ ᱜᱮᱯᱮ, ᱟᱯᱮᱭᱟᱜ ᱚᱲᱟᱜ ᱨᱮ ᱥᱮ ᱟᱯᱮᱭᱟᱜ ᱚᱱᱛᱚᱨ ᱨᱮ ᱟᱯᱮ ᱯᱮ ᱱᱮᱣᱛᱟ ᱫᱟᱲᱮᱭᱟᱜᱼᱟ᱾ ᱟᱯᱮ ᱴᱷᱮᱱ ᱱᱮᱦᱚᱨᱚᱜ ᱠᱟᱱᱟ ᱡᱮᱢᱚᱱ ᱜᱟᱯᱟ ᱯᱨᱤ ᱠᱨᱤᱥᱢᱟᱥ ᱯᱨᱳᱜᱨᱟᱢ ᱨᱮ ᱟᱞᱚᱯᱮ ᱥᱮᱞᱮᱫᱚᱜᱼᱟ᱾ ᱡᱚᱛᱚ ᱠᱚ ᱡᱚᱦᱟᱨ᱾